ᱛᱚ ᱛᱮᱦᱮᱧ ᱵᱟᱸᱠᱩᱲᱟ ᱰᱤᱮᱢ ᱚᱯᱷᱤᱥ ᱥᱟᱢᱟᱝ ᱠᱷᱚᱱ ᱵᱟᱨ ᱠᱟᱛᱷᱟ ᱥᱮ ᱵᱟᱨ ᱠᱟᱛᱷᱟ ᱞᱮ ᱥᱚᱫᱚᱨ ᱮᱫᱟ᱾ ᱱᱚᱣᱟ ᱟᱞᱮᱭᱟᱜ ᱞᱟᱦᱟ ᱛᱮᱱᱟᱜ ᱠᱟᱹᱢᱤ ᱦᱚᱨᱟ ᱞᱮᱠᱟᱛᱮ ᱥᱮ ᱵᱷᱚᱞᱮᱱᱴᱟᱨᱤ ᱴᱤᱪᱟᱨᱥ ᱠᱚᱣᱟᱜ ᱡᱟᱦᱟᱸ ᱢᱤᱫᱴᱟᱝ ᱠᱚᱨᱢᱚᱥᱩᱪᱤ ᱛᱟᱦᱮᱸ ᱠᱟᱱᱟ ᱫᱟᱨᱟᱭ ᱠᱟᱱ 19ᱥᱮ ᱡᱟᱱᱩᱣᱟᱨᱤ, ᱚᱱᱟ ᱤᱫᱤ ᱠᱟᱛᱮ ᱜᱚᱴᱟ ᱜᱮ ᱥᱟᱹᱛ ᱥᱟᱯᱲᱟᱜ ᱠᱟᱱ ᱛᱟᱦᱮᱸᱫ ᱵᱚᱱ᱾ ᱚᱱᱟ ᱤᱫᱤ ᱠᱟᱛᱮ ᱜᱟᱞᱢᱟᱨᱟᱣ ᱠᱚ, ᱚᱱᱟ ᱤᱫᱤ ᱠᱟᱛᱮ ᱵᱤᱵᱷᱤᱱᱱᱚ ᱟᱵᱚᱨᱮᱱ ᱡᱟᱦᱟᱸᱭ ᱵᱩᱫ ᱟᱹᱠᱤᱞᱟᱱ ᱠᱚ, ᱟᱵᱚᱨᱮᱱ ᱡᱟᱦᱟᱸᱭ ᱟᱛᱳ ᱚᱲᱟᱜ ᱨᱮᱱ ᱦᱚᱲ ᱠᱚ, ᱥᱟᱱᱟᱢ ᱠᱚᱴᱷᱮᱱ ᱵᱚᱱ ᱢᱤᱴᱤᱝ ᱮᱫ ᱛᱟᱦᱮᱸᱫ᱾ ᱱᱤᱛ ᱦᱚᱸᱵᱚᱱ ᱥᱟᱯᱲᱟᱣ ᱟᱠᱟᱱ ᱜᱮᱭᱟ᱾ ᱠᱷᱟᱱ ᱚᱱᱟ ᱛᱟᱞᱟ ᱨᱮᱜᱮ ᱛᱮᱦᱮᱧ 16ᱭ ᱡᱟᱱᱩᱣᱟᱨᱤ ᱰᱤᱮᱢᱟᱜ ᱦᱚᱦᱚᱛᱮ ᱱᱚᱰᱮ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ, ᱥᱟᱱᱛᱟᱞᱤ ᱴᱤᱪᱟᱨᱥ ᱮᱥᱳᱥᱤᱭᱮᱥᱚᱱ ᱯᱟᱦᱴᱟ ᱠᱷᱚᱱ ᱟᱨ ᱵᱷᱚᱞᱮᱱᱴᱟᱨᱤ ᱴᱤᱪᱟᱨᱥ ᱮᱥᱳᱥᱤᱭᱮᱥᱚᱱ ᱯᱟᱦᱴᱟ ᱠᱷᱚᱱ ᱢᱤᱫ ᱜᱟᱞᱢᱟᱨᱟᱣ ᱦᱩᱭᱮᱱᱟ᱾ ᱱᱚᱣᱟ ᱜᱟᱞᱢᱟᱨᱟᱣ ᱨᱮᱱᱟᱜ ᱠᱟᱛᱷᱟ ᱞᱮᱠᱟᱛᱮ ᱱᱚᱰᱮ ᱰᱤᱮᱢ ᱮ ᱢᱮᱱ ᱟᱠᱟᱫᱟᱭ ᱡᱮ ᱡᱟᱦᱟᱸᱭ 41 ᱡᱚᱱ NIGS ᱨᱮᱱ ᱴᱤᱪᱟᱨ ᱠᱚ ᱢᱮᱱᱟᱜ ᱠᱚᱣᱟ, ᱱᱩᱠᱩᱣᱟᱜ 14ᱭ ᱡᱟᱱᱩᱣᱟᱨᱤ ᱥᱴᱮᱴ ᱛᱮ ᱱᱚᱣᱟ ᱵᱤᱥᱚᱭ ᱡᱟᱛᱮ ᱯᱷᱚᱞᱳ ᱟᱯᱚᱜ ᱢᱟ, ᱱᱚᱣᱟ ᱵᱤᱥᱚᱭ ᱡᱟᱛᱮ ᱱᱚᱡᱚᱨᱚᱜ ᱢᱟ, ᱱᱚᱣᱟ ᱤᱫᱤ ᱠᱟᱛᱮ ᱧᱮᱞ ᱮᱫᱟᱭ᱾ ᱥᱟᱶ ᱥᱟᱶᱛᱮ ᱮᱴᱟᱜ ᱮᱴᱟᱜ ᱜᱚᱵᱷᱢᱮᱱᱴ ᱥᱯᱚᱱᱥᱚᱨ ᱥᱠᱩᱞ ᱠᱚ, ᱯᱨᱟᱭᱢᱟᱨᱤ ᱥᱠᱩᱞ ᱠᱚ ᱡᱟᱦᱟᱸᱭ ᱵᱷᱚᱞᱮᱱᱴᱤᱭᱟᱨ ᱴᱤᱪᱟᱨ ᱠᱚ ᱢᱮᱱᱟᱜ ᱠᱚᱣᱟ, ᱱᱩᱠᱩᱣᱟᱜ ᱦᱚᱸ ᱠᱳᱞᱟᱭ᱾ ᱛᱚ ᱱᱚᱝᱠᱟᱱ ᱜᱟᱞᱢᱟᱨᱟᱣ ᱨᱮ ᱱᱚᱣᱟ ᱥᱤᱫᱽᱫᱷᱟᱱᱛᱚ ᱦᱩᱭᱮᱱᱟ ᱡᱮ ᱟᱵᱚ ᱫᱚ ᱟᱸᱫᱳᱲ ᱠᱷᱚᱱ ᱫᱚ ᱵᱟᱵᱚᱱ ᱥᱟᱦᱟᱣ ᱟᱠᱟᱱᱟ, ᱢᱮᱱᱠᱷᱟᱱ ᱟᱸᱫᱳᱲ ᱨᱮᱱᱟᱜ ᱢᱤᱫᱴᱟᱝ ᱫᱷᱟᱯ ᱨᱮ ᱪᱟᱞᱟᱣ ᱠᱟᱛᱮ ᱰᱤᱮᱢ ᱡᱚᱠᱷᱚᱱ ᱟᱡᱟᱜ ᱠᱟᱛᱷᱟᱭ ᱥᱟᱵ ᱨᱟᱠᱟᱵ ᱮᱫᱟ, ᱚᱱᱟ ᱪᱮᱛᱟᱱ ᱨᱮ ᱟᱥᱥᱟᱥ ᱫᱚᱦᱚ ᱠᱟᱛᱮ ᱜᱮ 19 ᱛᱟᱹᱨᱤᱠᱷᱟᱜ ᱠᱟᱹᱢᱤ ᱦᱚᱨᱟ ᱫᱚ ᱛᱷᱩᱠᱩᱢᱚᱜ ᱠᱟᱱᱟ᱾ ᱥᱟᱶ ᱥᱟᱶᱛᱮ ᱱᱚᱣᱟ ᱦᱚᱸ ᱢᱮᱱ ᱦᱩᱭᱩᱜ ᱠᱟᱱᱟ, 19 ᱛᱟᱹᱨᱤᱠᱷ ᱜᱮ ᱱᱚᱣᱟ ᱢᱮᱱ ᱦᱩᱭᱩᱜᱼᱟ ᱡᱮ ᱫᱟᱨᱟᱭ ᱠᱟᱱ 15 ᱢᱟᱹᱦᱤᱛ ᱢᱩᱫᱽᱨᱮ ᱱᱚᱣᱟ ᱨᱮᱱᱟᱜ ᱡᱩᱫᱤ ᱤᱛᱤᱵᱟᱪᱚᱠ ᱠᱳᱱᱳ ᱯᱚᱫᱚᱠᱷᱮᱯ ᱵᱟᱝᱞᱮ ᱧᱮᱞᱟ, ᱩᱱᱫᱚ ᱠᱷᱟᱹᱞᱤ ᱰᱤᱮᱢ ᱚᱯᱷᱤᱥ ᱢᱚᱛᱚ ᱫᱚ ᱵᱟᱝᱟ, ᱱᱚᱣᱟ ᱥᱟᱱᱛᱟᱲᱤ ᱯᱟᱹᱨᱥᱤ ᱵᱟᱧᱪᱟᱣ ᱞᱟᱹᱜᱤᱫ, ᱱᱚᱣᱟ ᱥᱟᱱᱛᱟᱲᱤ ᱢᱤᱰᱤᱭᱟᱢ ᱵᱟᱧᱪᱟᱣ ᱞᱟᱹᱜᱤᱫ ᱠᱷᱟᱹᱞᱤ ᱵᱷᱚᱞᱮᱱᱴᱟᱨᱤ ᱴᱤᱪᱟᱨ ᱫᱚ ᱵᱟᱝ, ᱥᱟᱶ ᱥᱟᱶᱛᱮ ᱛᱟᱢᱟᱢ ᱥᱟᱱᱛᱟᱲ ᱠᱚ ᱜᱚᱴᱟ ᱡᱮᱞᱟ ᱡᱩᱲᱮ ᱟᱸᱫᱳᱲ ᱠᱚ ᱮᱦᱚᱵᱟ᱾ ᱥᱟᱱᱟᱢ ᱠᱚᱜᱮ ᱡᱚᱦᱟᱨ᱾